ᱢᱚᱫᱽᱫᱷᱚ ᱯᱨᱚᱫᱮᱥ ᱯᱚᱱᱚᱛ ᱱᱟᱥᱤᱠ ᱦᱚᱱᱚᱛ ᱨᱮᱭᱟᱜ ᱛᱟᱞᱩᱠᱟ ᱨᱮᱱ ᱢᱤᱫᱴᱟᱝ ᱪᱟᱹᱥᱤ ᱦᱚᱲ ᱨᱟᱹᱜᱤ ᱛᱮ ᱪᱟᱥ ᱟᱠᱟᱫ ᱵᱟᱡᱽᱲᱟᱭ ᱥᱤ ᱜᱤᱰᱤ ᱠᱮᱫᱟ᱾ ᱩᱱᱤ ᱪᱟᱹᱥᱤᱭᱟᱜ ᱠᱟᱛᱷᱟ ᱨᱮ ᱵᱟᱰᱟᱭᱚᱜ ᱠᱟᱱᱟ, ᱩᱱᱤ ᱫᱚ ᱟᱹᱰᱤ ᱠᱚᱥᱴᱚ ᱠᱟᱛᱮ ᱵᱟᱡᱽᱲᱟᱭ ᱪᱟᱥ ᱞᱮᱫ ᱛᱟᱦᱮᱱᱟ ᱟᱨ ᱚᱱᱟ ᱵᱟᱡᱽᱲᱟ ᱫᱚ ᱫᱟᱜ ᱟᱨ ᱥᱟᱨ ᱵᱟᱝᱛᱮ ᱥᱟᱥᱟᱝ ᱜᱮ ᱧᱮᱞᱚᱜ ᱠᱟᱱ ᱛᱟᱦᱮᱱᱟ ᱟᱨ ᱵᱟᱹᱭ ᱵᱟᱹᱭ ᱛᱮ ᱠᱚᱢᱡᱳᱨ ᱤᱫᱤᱜ ᱠᱟᱱ ᱛᱟᱦᱮᱱᱟ᱾ ᱟᱨ ᱩᱱᱤᱭᱟᱜ ᱠᱟᱛᱷᱟ ᱨᱮ ᱵᱟᱰᱟᱭᱚᱜ ᱠᱟᱱᱟ, ᱥᱩᱱᱩᱢ ᱨᱮᱭᱟᱜ ᱜᱚᱱᱚᱝ ᱦᱚᱸ ᱡᱟᱹᱥᱛᱤ ᱜᱮᱭᱟ ᱟᱨ ᱥᱟᱨ ᱨᱮᱭᱟᱜ ᱜᱚᱱᱚᱝ ᱦᱚᱸ ᱟᱹᱰᱤ ᱡᱟᱹᱥᱛᱤ ᱟᱠᱟᱱᱟ᱾ ᱟᱨ ᱚᱱᱟ ᱨᱮᱭᱟᱜ ᱨᱟᱹᱜᱤ ᱛᱮᱜᱮ ᱩᱱᱤ ᱦᱚᱲ ᱫᱚ ᱟᱡᱟᱜ ᱪᱟᱥ ᱟᱠᱟᱫ ᱵᱟᱡᱽᱲᱟᱭ ᱥᱤ ᱜᱤᱰᱤ ᱠᱮᱫᱟ᱾ ᱟᱹᱰᱤ ᱦᱟᱦᱟᱲᱟ ᱠᱟᱛᱷᱟ, ᱢᱤᱫ ᱦᱚᱲ ᱟᱡᱟᱜ ᱪᱟᱥ ᱟᱨᱡᱟᱣ ᱟᱠᱟᱫ ᱯᱷᱚᱥᱚᱞ ᱥᱮ ᱟᱱᱟᱡ ᱟᱡ ᱜᱮᱭ ᱥᱤ ᱜᱤᱰᱤ ᱠᱟᱫᱟ᱾ ᱱᱚᱣᱟ ᱪᱤᱛᱟᱹᱨ ᱫᱚ ᱧᱮᱞ ᱟᱠᱟᱱᱟ ᱢᱚᱫᱽᱫᱷᱚ ᱯᱨᱚᱫᱮᱥ ᱯᱚᱱᱚᱛ ᱱᱟᱥᱤᱠ ᱦᱚᱱᱚᱛ ᱨᱮᱭᱟᱜ ᱛᱟᱞᱩᱠ ᱨᱮ᱾ ᱩᱱᱤ ᱪᱟᱹᱥᱤ ᱫᱚ 3 ᱮᱠᱚᱨ ᱡᱩᱢᱤ ᱨᱮ ᱵᱟᱡᱽᱲᱟ ᱮ ᱪᱟᱥ ᱞᱮᱜᱼᱟ᱾ ᱚᱱᱟ ᱵᱟᱡᱽᱲᱟ ᱪᱟᱥ ᱦᱚᱸ ᱵᱟᱝᱢᱟ ᱟᱹᱰᱤ ᱱᱟᱯᱟᱭ ᱜᱮ ᱦᱩᱭᱩᱜ ᱠᱟᱱ ᱛᱟᱦᱮᱸᱫ, ᱢᱮᱱᱠᱷᱟᱱ ᱫᱟᱜ ᱟᱨ ᱥᱟᱦᱟᱨ ᱵᱟᱝᱛᱮ ᱚᱱᱟ ᱵᱟᱡᱽᱲᱟ ᱪᱟᱥ ᱫᱚ ᱠᱤᱪᱷᱩ ᱫᱤᱱ ᱠᱚᱢᱡᱳᱨ ᱞᱮᱱᱟ᱾ 3 ᱮᱠᱚᱨ ᱨᱮᱭᱟᱜ ᱵᱟᱡᱽᱲᱟ ᱨᱮ ᱥᱟᱦᱟᱨ ᱮᱢ ᱞᱟᱹᱜᱤᱫ ᱛᱮ ᱟᱹᱰᱤ ᱜᱟᱱ ᱴᱟᱠᱟ ᱜᱮ ᱞᱟᱜᱟᱜ ᱠᱟᱱ ᱛᱟᱦᱮᱸᱫ ᱟᱨ ᱫᱟᱜ ᱮᱢ ᱞᱟᱹᱜᱤᱫ ᱦᱚᱸ ᱟᱹᱰᱤ ᱜᱟᱱ ᱥᱩᱱᱩᱢ ᱜᱮ ᱞᱟᱜᱟᱜ ᱠᱟᱱ ᱛᱟᱦᱮᱸᱫ᱾ ᱢᱮᱱᱠᱷᱟᱱ ᱥᱚᱨᱠᱟᱨ ᱯᱟᱦᱴᱟ ᱠᱷᱚᱱ ᱥᱩᱱᱩᱢ ᱨᱮᱭᱟᱜ ᱜᱚᱱᱚᱝ ᱟᱨ ᱥᱟᱨ ᱨᱮᱭᱟᱜ ᱜᱚᱱᱚᱝ ᱫᱚ ᱵᱟᱝ ᱠᱚ ᱠᱚᱢ ᱟᱠᱟᱫᱟ᱾ ᱟᱨᱦᱚᱸ ᱛᱤᱱᱟᱹᱜ ᱫᱤᱱ ᱪᱟᱞᱟᱜ ᱠᱟᱱᱟ, ᱩᱱᱟᱹᱝ ᱜᱮ ᱵᱮᱥᱤ ᱪᱟᱞᱟᱜ ᱠᱟᱱᱟ ᱥᱮ ᱡᱟᱹᱥᱛᱤ ᱪᱟᱞᱟᱜ ᱠᱟᱱᱟ᱾ ᱥᱩᱱᱩᱢ ᱨᱮᱭᱟᱜ ᱜᱚᱱᱚᱝ ᱦᱚᱸ ᱡᱟᱹᱥᱛᱤ ᱜᱮᱛᱮ ᱟᱨ ᱥᱟᱦᱟᱨ ᱨᱮᱭᱟᱜ ᱜᱚᱱᱚᱝ ᱦᱚᱸ ᱟᱹᱰᱤ ᱡᱟᱹᱥᱛᱤ ᱜᱮᱛᱮ ᱩᱱᱤ ᱫᱚ ᱨᱟᱹᱜᱤ ᱛᱮ ᱟᱡᱟᱜ 3 ᱮᱠᱚᱨ ᱨᱮᱭᱟᱜ ᱵᱟᱡᱽᱲᱟ ᱪᱟᱥ ᱴᱨᱟᱠᱴᱟᱨ ᱛᱮᱭ ᱥᱤ ᱜᱤᱰᱤ ᱠᱟᱫᱟ᱾ मैंने 3 एकड़ का बाजरा का पीक लिया था। मैंने लगभग उसको 12,000 खर्चा किया था बोने का। अभी जब वो बढ़ने लगा तो उसको खाद की ज़रूरत थी, यूरिया खाद की लगभग ज़्यादा ज़रूरत थी बाजरा को। वो लेने गया तो उसको लिंकिंग बहुत ज़्यादा थी, तब वो भी मिला भी नहीं और लिंकिंग भी इसके वास्ते मैं रुक लिया। और बाद में तन निकलने लगा तो 20-25 हज़ार 3 एकड़ का मज़दूर बोलने लगे, तो वो भी हाथ से निकल गया था लगभग। और पूरा ही बाजरे का खेत खाद की वजह से पीला हो गया था। और मैंने वो घर के बातचीत करने के बाद मैंने उस पर ट्रैक्टर चलाया। उसको जो खाद वो किसानों को मिलना चाहिए, उसको प्रशासन ये रहते हैं, केंद्र सरकार है या राज्य सरकार, उसको कुछ मदद की ने जल्दी से जल्दी अच्छी उसको रेट कम करना चाहिए खाद के, तभी ये खेती हमको हाथ आ सकती है। बाजरी जैसा पीक है, फुकट में आता है खेती में डालने के बाद, यूरिया के खाद डालने का, वो भी नहीं कर सका मैं। इसके वास्ते हमने आज ट्रैक्टर चला दिया। ᱩᱱᱤᱭᱟᱜ ᱠᱟᱛᱷᱟ ᱨᱮ ᱱᱚᱣᱟ ᱜᱮ ᱵᱟᱰᱟᱭᱚᱜ ᱠᱟᱱᱟ, ᱥᱟᱦᱟᱨ ᱨᱮᱭᱟᱜ ᱜᱚᱱᱚᱝ ᱡᱟᱦᱟᱸ ᱨᱮ ᱡᱟᱹᱥᱛᱤ ᱟᱠᱟᱱᱟ, ᱪᱟᱹᱥᱤ ᱦᱚᱲ ᱠᱚᱫᱚ ᱵᱟᱹᱭ ᱵᱟᱹᱭ ᱛᱮ ᱪᱟᱥ ᱟᱵᱟᱫ ᱟᱨ ᱵᱟᱝ ᱦᱩᱭᱩᱜ ᱛᱟᱠᱚᱣᱟ᱾ ᱡᱟᱦᱟᱸ ᱞᱮᱠᱟ ᱯᱚᱴᱟᱥ ᱨᱮᱭᱟᱜ ᱜᱚᱱᱚᱝ ᱦᱚᱸ ᱡᱟᱹᱥᱛᱤ ᱟᱠᱟᱱᱟ, ᱩᱲᱤᱭᱟ ᱨᱮᱭᱟᱜ ᱜᱚᱱᱚᱝ ᱦᱚᱸ ᱡᱟᱹᱥᱛᱤ ᱟᱠᱟᱱᱟ, 10-26-26 ᱥᱟᱨ, ᱚᱱᱟ ᱨᱮᱭᱟᱜ ᱜᱚᱱᱚᱝ ᱦᱚᱸ ᱡᱟᱹᱥᱛᱤ ᱟᱠᱟᱱᱟ᱾ ᱢᱮᱱᱠᱷᱟᱱ ᱛᱤᱱᱟᱹᱜ ᱨᱚᱠᱚᱢ ᱥᱟᱨ ᱢᱮᱱᱟᱜ ᱟᱠᱟᱫᱟ, ᱡᱚᱛᱚ ᱥᱟᱨ ᱨᱮᱭᱟᱜ ᱜᱚᱱᱚᱝ ᱜᱮ ᱡᱟᱹᱥᱛᱤ ᱟᱠᱟᱱᱟ, ᱵᱟᱝ ᱠᱚᱢᱚᱜ ᱠᱟᱱᱟ᱾ ᱪᱟᱹᱥᱤ ᱦᱚᱲ ᱠᱚᱫᱚ ᱡᱟᱦᱟᱱ ᱯᱷᱚᱥᱚᱞ ᱜᱮᱠᱚ ᱟᱨᱡᱟᱣ ᱢᱟ, ᱚᱱᱟ ᱯᱷᱚᱥᱚᱞ ᱨᱮᱜᱮ ᱨᱟᱥᱟᱭᱱᱤᱠ ᱥᱟᱨ ᱫᱚ ᱱᱤᱛ ᱵᱮᱵᱚᱦᱟᱨ ᱛᱮᱜᱮ ᱦᱩᱭᱩᱜ ᱠᱟᱱ ᱛᱟᱠᱚᱣᱟ᱾ ᱟᱨ ᱡᱩᱫᱤ ᱨᱟᱥᱟᱭᱱᱤᱠ ᱥᱟᱨ ᱨᱮᱭᱟᱜ ᱜᱚᱱᱚᱝ ᱵᱟᱝ ᱠᱚ ᱠᱚᱢᱟ, ᱛᱟᱦᱚᱞᱮ ᱵᱟᱹᱭ ᱵᱟᱹᱭ ᱛᱮ ᱪᱟᱹᱥᱤ ᱦᱚᱲ ᱫᱚ ᱟᱨ ᱵᱟᱝ ᱠᱚ ᱪᱟᱥ ᱫᱟᱲᱮᱭᱟᱜᱼᱟ᱾ ᱚᱱᱟ ᱨᱮᱭᱟᱜ ᱨᱟᱹᱜᱤ ᱛᱮᱜᱮ ᱩᱱᱤ ᱫᱚ ᱟᱡᱟᱜ ᱪᱟᱥ ᱟᱵᱟᱫ ᱟᱠᱟᱫ ᱵᱟᱡᱽᱲᱟ ᱴᱨᱟᱠᱴᱟᱨ ᱛᱮᱭ ᱥᱤ ᱜᱤᱰᱤ ᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾